ᱥᱟᱹᱜᱩᱱ ᱡᱚᱦᱟᱨ ᱥᱟᱱᱟᱢ ᱠᱚ᱾ ᱱᱚᱣᱟ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱪᱮᱫ ᱞᱮᱠᱟ ᱣᱤᱠᱤᱯᱤᱰᱤᱭᱟ ᱨᱮ ᱟᱵᱚ ᱪᱤᱛᱟᱹᱨ ᱠᱚᱵᱚᱱ ᱞᱟᱜᱟᱣ ᱫᱟᱲᱮᱭᱟᱜᱼᱟ ᱟᱨ ᱪᱤᱠᱟᱹᱛᱮ ᱵᱚᱱ ᱟᱯᱞᱳᱰᱟ, ᱚᱱᱟ ᱵᱟᱵᱚᱫ ᱠᱚᱛᱮ ᱦᱚᱸ᱾ ᱛᱚ ᱯᱳᱭᱞᱳ ᱫᱚᱵᱚᱱ ᱵᱟᱲᱟᱭᱟ, ᱞᱟᱦᱟᱛᱮ ᱡᱟᱦᱟᱸ ᱠᱚ ᱟᱯᱞᱳᱰ ᱟᱠᱟᱫᱼᱟ ᱣᱤᱠᱤᱢᱤᱰᱤᱭᱟ ᱠᱚᱢᱚᱱᱥ ᱨᱮ, ᱚᱱᱟ ᱪᱤᱛᱟᱹᱨ ᱚᱠᱟ ᱞᱮᱠᱟ ᱵᱚᱱ ᱞᱟᱜᱟᱣᱟ᱾ ᱛᱚ ᱯᱷᱳᱴᱳ ᱫᱚ ᱟᱯᱞᱳᱰ ᱦᱩᱭᱩᱜᱼᱟ ᱣᱤᱠᱤᱢᱤᱰᱤᱭᱟ ᱠᱚᱢᱚᱱᱥ ᱨᱮ᱾ ᱛᱚ ᱚᱸᱰᱮ ᱜᱮ ᱵᱚᱱ ᱪᱟᱞᱟᱜᱼᱟ᱾ ᱛᱚ ᱟᱨ ᱢᱤᱫᱴᱟᱝ ᱴᱮᱵ ᱨᱟᱲᱟ ᱠᱟᱛᱮ ᱤᱧ ᱪᱟᱞᱟᱜ ᱠᱟᱱᱟ ᱱᱚᱰᱮ ᱜᱩᱜᱚᱞ ᱨᱮ, ᱟᱨ ᱜᱩᱜᱚᱞ ᱨᱤᱧ ᱥᱟᱨᱪᱟ ᱣᱤᱠᱤᱢᱤᱰᱤᱭᱟ ᱠᱚᱢᱚᱱᱥ, ᱴᱷᱤᱠ ᱜᱮ᱾ ᱛᱚ ᱣᱤᱠᱤᱢᱤᱰᱤᱭᱟ ᱠᱚᱢᱚᱱᱥ, ᱤᱧ ᱱᱚᱣᱟ ᱧᱮᱞᱚᱜ ᱠᱟᱱᱟ ᱣᱤᱠᱤᱢᱤᱰᱤᱭᱟ ᱠᱚᱢᱚᱱᱥ, ᱱᱚᱣᱟᱧ ᱞᱤᱝᱠ ᱠᱮᱜᱼᱟ᱾ ᱛᱚ ᱥᱟᱨᱪ ᱠᱮᱫ ᱛᱟᱭᱚᱢ ᱱᱚᱣᱟ ᱢᱤᱫᱴᱟᱝ ᱮᱦᱚᱵ ᱨᱮ ᱞᱤᱝᱠ ᱦᱮᱡ ᱮᱱᱟ ᱣᱤᱠᱤᱢᱤᱰᱤᱭᱟ ᱠᱚᱢᱚᱱᱥ ᱥᱟᱭᱤᱴ ᱨᱮᱱᱟᱝ᱾ ᱛᱚ ᱚᱸᱰᱮ ᱵᱚᱱ ᱵᱚᱞᱚᱱᱟ᱾ ᱵᱚᱞᱚᱭᱮᱱ ᱛᱟᱭᱚᱢ ᱵᱚᱱ ᱱᱚᱰᱮ ᱞᱟᱛᱟᱨ ᱥᱮᱫ ᱵᱚᱱ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱢᱳᱵᱟᱭᱤᱞ ᱵᱷᱟᱨᱥᱚᱱᱮ ᱫᱮᱠᱷᱟᱣ ᱟᱠᱟᱫᱼᱟ᱾ ᱛᱚ ᱱᱚᱣᱟ ᱠᱚᱨᱮ ᱪᱮᱫ ᱴᱩᱞᱥ ᱦᱚᱸ ᱵᱟᱹᱱᱩᱜ ᱟᱹᱱᱤᱡ᱾ ᱛᱚ ᱟᱵᱚ ᱪᱮᱫ ᱵᱚᱱ ᱪᱤᱠᱟᱹᱭᱟ? ᱯᱩᱨᱟᱹ ᱞᱟᱛᱟᱨ ᱵᱚᱱ ᱦᱤᱡᱩᱜᱼᱟ᱾ ᱯᱩᱨᱟᱹ ᱞᱟᱛᱟᱨ ᱨᱮ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ, ᱡᱚᱡᱚᱢ ᱞᱟᱛᱟᱨ ᱨᱮ ᱰᱮᱥᱠᱴᱚᱯ ᱢᱮᱱᱛᱮ ᱚᱞ ᱟᱠᱟᱱᱟ, ᱴᱷᱤᱠ ᱜᱮ᱾ ᱛᱚ ᱰᱮᱥᱠᱴᱚᱯ ᱨᱮᱵᱚᱱ ᱞᱤᱱ ᱜᱚᱫ ᱠᱟᱜᱼᱟ᱾ ᱰᱮᱥᱠᱴᱚᱯ ᱨᱮ ᱞᱤᱱ ᱠᱮᱫ ᱛᱟᱭᱚᱢ, ᱰᱮᱥᱠᱴᱚᱯ ᱞᱮᱠᱟ ᱢᱟᱨᱟᱝ ᱢᱤᱫᱴᱟᱝ ᱚᱯᱥᱚᱱ ᱦᱤᱡᱩᱜᱼᱟ, ᱢᱟᱱᱮ ᱥᱠᱨᱤᱱ ᱦᱤᱡᱩᱜᱼᱟ᱾ ᱟᱨ ᱞᱮᱸᱜᱟ ᱥᱮᱫ ᱨᱮ ᱡᱟᱦᱟᱸ ᱚᱞ ᱠᱚ ᱢᱮᱱᱟᱜᱼᱟ, ᱴᱩᱞᱥ ᱠᱚ ᱢᱮᱱᱟᱜᱼᱟ, ᱪᱮᱛᱟᱱ ᱨᱮᱦᱚᱸ ᱢᱮᱱᱟᱜᱼᱟ᱾ ᱛᱚ ᱱᱚᱣᱟ ᱨᱮᱱᱟᱝ ᱡᱚᱡᱚᱢ ᱪᱮᱛᱟᱱ ᱠᱚᱬ ᱨᱮ, ᱴᱷᱤᱠ ᱜᱮ, ᱱᱚᱣᱟ ᱡᱚᱡᱚᱢ ᱪᱮᱛᱟᱱ ᱠᱚᱬ ᱨᱮᱵᱚᱱ ᱧᱮᱞᱟ, ᱥᱟᱨᱪ ᱵᱟᱠᱷᱨᱟ ᱢᱤᱫᱴᱟᱝ ᱵᱟᱠᱥᱟ ᱧᱮᱞᱚᱜ ᱠᱟᱱᱟ, ᱥᱟᱨᱪ ᱣᱤᱠᱤᱢᱤᱰᱤᱭᱟ ᱠᱚᱢᱚᱱᱥ ᱡᱟᱦᱟᱸ ᱚᱞ ᱟᱠᱟᱱᱟ᱾ ᱛᱚ ᱱᱚᱜᱼᱚᱭ ᱱᱚᱰᱮ ᱟᱵᱚ ᱵᱚᱱ ᱥᱟᱨᱪᱟ, ᱡᱟᱦᱟᱱᱟᱜ ᱪᱤᱛᱟᱹᱨ ᱵᱚᱱ ᱞᱟᱹᱠᱛᱤᱜ ᱠᱟᱱᱟ, ᱚᱱᱟ ᱵᱚᱱ ᱥᱟᱨᱪᱟ᱾ ᱛᱚ ᱤᱧ ᱢᱤᱫᱴᱟᱝ ᱮᱠᱡᱟᱢᱯᱚᱞ ᱞᱮᱠᱟᱛᱤᱧ ᱢᱮᱱᱟ, ᱵᱟᱦᱟ ᱛᱟᱱᱟᱜ, ᱴᱷᱤᱠ ᱜᱮ᱾ ᱛᱚ ᱤᱧ ᱯᱷᱞᱟᱣᱟᱨ ᱤᱧ ᱥᱟᱨᱪᱮᱜᱼᱟ ᱱᱚᱰᱮ᱾ ᱯᱷᱞᱟᱣᱟᱨ ᱤᱧ ᱥᱟᱨᱪ ᱠᱮᱫ ᱠᱷᱟᱱ, ᱯᱷᱞᱟᱣᱟᱨ ᱨᱤᱞᱮᱴᱮᱰ ᱡᱟᱦᱟᱸ ᱛᱤᱱᱟᱹᱜ ᱜᱮ ᱢᱮᱱᱟᱜᱼᱟ ᱱᱟᱦᱟᱜ ᱪᱤᱛᱟᱹᱨ ᱠᱚ, ᱚᱱᱟ ᱠᱚ ᱦᱤᱡᱩᱜ ᱠᱟᱱᱟ, ᱴᱷᱤᱠ ᱜᱮ᱾ ᱛᱚ ᱱᱩᱠᱩ ᱟᱵᱚᱣᱟᱜ ᱡᱟᱦᱟᱸ ᱞᱟᱹᱠᱛᱤ ᱠᱟᱱᱟ, ᱚᱱᱟ ᱵᱚᱱ ᱥᱟᱨᱪ ᱠᱮᱫ ᱠᱷᱟᱱ ᱚᱱᱟ ᱨᱮᱱᱟᱝ ᱪᱤᱛᱟᱹᱨ ᱠᱚ ᱦᱤᱡᱩᱜᱼᱟ᱾ ᱛᱚ ᱚᱱᱟ ᱢᱩᱫᱽ ᱠᱷᱚᱱ ᱤᱧ ᱢᱤᱫᱴᱟᱝ ᱪᱤᱛᱟᱹᱨ ᱡᱟᱦᱟᱸᱧ ᱠᱩᱥᱤᱭᱟᱭᱟ, ᱩᱱᱤᱧ ᱞᱤᱱ ᱜᱚᱫ ᱠᱟᱜᱼᱟ, ᱴᱷᱤᱠ ᱜᱮ᱾ ᱛᱚ ᱤᱧ ᱱᱚᱜᱼᱚ ᱱᱟ ᱡᱟᱦᱟᱸ ᱪᱤᱛᱟᱹᱨ ᱧᱮᱞᱚᱜ ᱠᱟᱱᱟ ᱱᱚᱰᱮ, ᱣᱟᱴᱟᱨ ᱞᱤᱞᱤ ᱢᱮᱱᱛᱮ, ᱛᱚ ᱱᱚᱣᱟ ᱤᱧ ᱤᱭᱩᱡᱽ ᱠᱟᱛᱮᱧ ᱫᱮᱠᱷᱟᱣ ᱟᱵᱚᱱᱟ᱾ ᱛᱚ ᱱᱚᱰᱮ ᱵᱚᱱ ᱞᱤᱱᱟ᱾ ᱞᱤᱱ ᱠᱮᱫ ᱛᱟᱭᱚᱢ ᱱᱚᱣᱟ ᱪᱤᱛᱟᱹᱨ ᱦᱮᱡ ᱮᱱᱟ᱾ ᱚᱱᱟ ᱯᱚᱨᱮ ᱱᱚᱰᱮ ᱡᱚᱡᱚᱢ ᱞᱟᱛᱟᱨ ᱥᱮᱫ ᱨᱮ ᱡᱟᱦᱟᱸ ᱚᱞ ᱟᱠᱟᱱᱟ ᱢᱳᱨ ᱰᱤᱴᱮᱞᱥ, ᱱᱚᱜᱼᱚᱭ, ᱛᱚ ᱚᱸᱰᱮ ᱵᱚᱱ ᱞᱤᱱ ᱠᱮᱫ ᱛᱟᱭᱚᱢ ᱚᱱᱟ ᱪᱤᱛᱟᱹᱨ ᱦᱮᱡ ᱮᱱᱟ ᱱᱚᱜᱼᱚᱭ ᱛᱚᱨᱟ, ᱴᱷᱤᱠ ᱜᱮᱭᱟ, ᱯᱩᱨᱟᱹ ᱯᱷᱩᱞ ᱵᱷᱤᱭᱩ ᱠᱟᱛᱮᱫ ᱦᱮᱡ ᱮᱱᱟ᱾ ᱛᱚ ᱱᱚᱰᱮ ᱠᱷᱚᱱ ᱪᱤᱛᱟᱹᱨ ᱨᱮᱱᱟᱜ ᱪᱮᱛᱟᱱ ᱫᱷᱟᱨᱟ ᱨᱮ ᱡᱟᱦᱟᱸ ᱨᱮ ᱚᱞ ᱟᱠᱟᱱᱟ use this file, use this file ᱥᱩᱨ ᱨᱮ W ᱞᱮᱠᱟ ᱚᱞ ᱟᱠᱟᱱᱟ, ᱢᱟᱱᱮ ᱣᱤᱠᱤ W ᱞᱮᱠᱟ ᱚᱞ ᱟᱠᱟᱱᱟ᱾ ᱛᱚ ᱚᱱᱟᱨᱮ ᱚᱞ ᱟᱠᱟᱱᱟ use this file on a wiki, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱜᱼᱚ ᱱᱚᱰᱮ ᱡᱟᱦᱟᱸ W ᱞᱮᱠᱟ ᱚᱞ ᱟᱠᱟᱱᱟ, ᱚᱱᱟ W ᱞᱮᱠᱟ ᱚᱞ ᱟᱠᱟᱱ ᱴᱷᱮᱱ ᱵᱚᱱ ᱞᱤᱱ ᱜᱚᱫ ᱠᱟᱜᱼᱟ, ᱴᱷᱤᱠ ᱜᱮᱭᱟ᱾ ᱛᱚ ᱚᱸᱰᱮ ᱵᱚᱱ ᱞᱤᱱ ᱠᱮᱫ ᱠᱷᱟᱱ ᱫᱚ ᱱᱚᱜᱼᱚ ᱱᱚᱝᱠᱟ ᱢᱤᱫᱴᱟᱝ ᱯᱚᱯ ᱟᱯ ᱦᱤᱡᱩᱜᱼᱟ, ᱡᱟᱦᱟᱸ ᱞᱮᱠᱟᱱ ᱛᱷᱚᱢᱵᱽᱱᱮᱞ᱾ ᱱᱚᱣᱟ ᱛᱷᱚᱢᱵᱽᱱᱮᱞ ᱨᱮ ᱡᱟᱦᱟᱸ ᱛᱤᱱᱟᱹᱜ ᱜᱮ ᱚᱞ ᱟᱠᱟᱱᱟ ᱱᱚᱣᱟ ᱵᱟᱠᱥᱟ ᱨᱮ, ᱚᱱᱟ ᱵᱚᱱ ᱠᱚᱯᱤᱭᱟ᱾ ᱚᱛᱟ ᱠᱮᱫ ᱠᱷᱟᱱ ᱜᱮ ᱱᱚᱜᱼᱚᱭ ᱡᱚᱛᱚ ᱥᱤᱞᱮᱠᱴ ᱮᱱᱟ᱾ ᱛᱚ ᱤᱧ ᱱᱚᱣᱟ ᱚᱞᱤᱧ ᱠᱚᱯᱤ ᱜᱚᱫ ᱠᱟᱜᱼᱟ, ᱴᱷᱤᱠ ᱜᱮᱭᱟ᱾ ᱚᱸᱰᱮ ᱥᱤᱞᱮᱠᱴ ᱮᱱᱰ ᱠᱚᱯᱤ, ᱱᱚᱸᱰᱮ ᱠᱷᱚᱱ ᱡᱚᱛᱚᱧ ᱥᱤᱞᱮᱠᱴ ᱠᱚᱣᱟ᱾ ᱡᱚᱛᱚᱧ ᱥᱤᱞᱮᱠᱴ ᱠᱮᱫᱟ, ᱱᱚᱣᱟᱧ ᱠᱚᱯᱤᱧ ᱠᱞᱤᱠ ᱜᱚᱫ ᱠᱟᱫᱟ᱾ ᱛᱚ ᱱᱤᱛᱚᱜ ᱵᱚᱱ ᱪᱟᱞᱟᱜᱼᱟ ᱟᱵᱚ ᱚᱠᱟ ᱯᱮᱡᱽ ᱨᱮ ᱱᱤᱛᱚᱜ ᱵᱚᱱ ᱞᱟᱜᱟᱣᱟ ᱚᱸᱰᱮ, ᱴᱷᱤᱠ ᱜᱮᱭᱟ᱾ ᱛᱚ ᱮᱱᱟᱝ ᱤᱧ ᱣᱤᱠᱤᱯᱤᱰᱤᱭᱟ ᱡᱟᱦᱟᱸ ᱴᱮᱵᱽ ᱛᱟᱦᱮᱸ ᱠᱟᱱᱟ, ᱚᱱᱟ ᱱᱚᱰᱮᱧ ᱦᱤᱡᱩᱜᱼᱟ᱾ ᱛᱚ ᱱᱚᱰᱮ ᱠᱷᱚᱱᱟᱜ ᱡᱟᱦᱟᱸ ᱟᱨᱴᱤᱠᱮᱞ ᱛᱟᱵᱚ ᱢᱮᱱᱟᱜᱼᱟ, ᱚᱱᱟ ᱵᱚᱱ ᱯᱟᱱᱛᱮᱭᱟ᱾ ᱟᱨ ᱵᱟᱝᱠᱷᱟᱱ ᱡᱩᱫᱤ ᱵᱟᱹᱱᱩᱜ ᱠᱷᱟᱱ, ᱱᱟᱣᱟ ᱛᱮᱵᱚᱱ ᱛᱮᱭᱟᱨᱮᱫ ᱠᱷᱟᱱ, ᱚᱱᱟ ᱨᱮᱱᱟᱝ ᱧᱩᱛᱩᱢ ᱵᱚᱱ ᱚᱞᱟ, ᱴᱷᱤᱠ ᱜᱮᱭᱟ᱾ ᱛᱚ ᱤᱧ ᱢᱤᱫᱴᱟᱝ ᱮᱠᱡᱟᱢᱯᱚᱞ ᱞᱮᱠᱟᱧ ᱫᱮᱠᱷᱟᱣ ᱟᱵᱚᱱ ᱠᱟᱱᱟ᱾ ᱱᱟᱣᱟ ᱟᱨᱴᱤᱠᱮᱞ ᱵᱷᱤᱛᱨᱤ ᱨᱮᱧ ᱥᱟᱢᱵᱟᱣᱮᱫᱼᱟ ᱱᱟᱜ᱾ ᱛᱚ ᱱᱚᱰᱮ ᱪᱤᱛᱟᱹᱨ ᱢᱮᱱᱛᱮᱧ ᱚᱞ ᱠᱮᱜᱼᱟ ᱟᱨᱴᱤᱠᱮᱞ ᱧᱩᱛᱩᱢ᱾ ᱚᱱᱟ ᱵᱷᱤᱛᱨᱤ ᱨᱤᱧ ᱵᱚᱞᱚᱱᱟ᱾ ᱛᱚ ᱱᱚᱝᱠᱟ ᱜᱮ ᱟᱵᱚ ᱡᱩᱫᱤ ᱡᱟᱦᱟᱱᱟᱜ ᱟᱨᱴᱤᱠᱮᱞ ᱵᱚᱱ ᱚᱞ ᱟᱠᱟᱜᱼᱟ, ᱚᱱᱟ ᱨᱮᱵᱚᱱ ᱵᱚᱞᱚᱱᱟ᱾ ᱵᱚᱞᱚ ᱠᱟᱛᱮ ᱡᱟᱦᱟᱸ ᱱᱚᱰᱮ ᱪᱮᱛᱟᱱ ᱨᱮ ᱛᱟᱦᱮᱱᱟ ᱯᱷᱮᱰᱟᱛ ᱥᱟᱯᱲᱟᱣ ᱢᱮᱱᱛᱮ ᱛᱟᱦᱮᱸ ᱠᱚᱜᱼᱟ, ᱥᱮ ᱪᱮᱛᱟᱱ ᱨᱮ ᱛᱟᱦᱮᱸ ᱠᱚᱜᱼᱟ, ᱚᱸᱰᱮ ᱞᱤᱱ ᱠᱟᱛᱮ ᱟᱵᱚ ᱵᱚ ᱮᱰᱤᱴᱟ, ᱴᱷᱤᱠ ᱜᱮᱭᱟ, ᱚᱸᱰᱮ ᱵᱚᱱ ᱯᱮᱥᱴ ᱜᱚᱫ ᱠᱟᱜᱼᱟ᱾ ᱛᱚ ᱱᱚᱜᱼᱚᱭ ᱛᱚ ᱱᱚᱰᱮ ᱡᱟᱦᱟᱸ ᱵᱟᱠᱥᱟ ᱦᱮᱡ ᱮᱱᱟ, ᱱᱚᱰᱮ ᱵᱟᱠᱥᱟ ᱨᱮ ᱮᱱᱟᱝ ᱡᱟᱦᱟᱸ ᱵᱚᱱ ᱠᱚᱯᱤ ᱟᱠᱟᱫᱼᱟ, ᱚᱱᱟ ᱵᱚᱱ ᱱᱚᱰᱮ ᱵᱚᱱ ᱯᱮᱥᱴ ᱜᱚᱫ ᱠᱟᱜᱼᱟ᱾ ᱵᱟᱠᱥᱟ ᱨᱮ ᱯᱮᱥᱴ ᱠᱮᱫ ᱠᱷᱟᱱ ᱜᱮ ᱞᱟᱛᱟᱨᱟᱜ ᱡᱟᱦᱟᱸ ᱧᱮᱞ ᱡᱚᱝ ᱩᱫᱩᱜᱽ ᱢᱮ ᱢᱮᱱᱛᱮᱧ ᱵᱤᱰᱟᱹᱣᱮᱫᱼᱟ, ᱴᱷᱤᱠ ᱜᱮᱭᱟ, ᱥᱚᱵ ᱯᱨᱤᱵᱷᱤᱭᱩ ᱨᱮ ᱪᱮᱫ ᱞᱮᱠᱟ ᱦᱩᱱᱟᱹᱝ ᱧᱮᱞᱚᱜᱼᱟ, ᱟᱨ ᱱᱚᱣᱟ ᱱᱟᱦᱟᱜ ᱯᱟᱵᱽᱞᱤᱥ ᱠᱟᱛᱮ ᱚᱱᱟᱧ ᱫᱮᱠᱷᱟᱣ ᱟᱵᱚᱱᱟ᱾ ᱱᱚᱜᱼᱚᱭ ᱛᱟᱦᱚᱞᱮ ᱮᱱᱠᱷᱟᱱ ᱱᱤᱛᱚᱜ ᱫᱚ ᱱᱚᱣᱟ ᱡᱟᱦᱟᱸ ᱪᱮᱛᱟᱱ ᱨᱮ ᱦᱮᱡ ᱮᱱᱟ, ᱱᱚᱜᱼᱚ ᱱᱚᱝᱠᱟ ᱪᱤᱛᱟᱹᱨ ᱦᱮᱡ ᱮᱱᱟ᱾ ᱛᱚ ᱱᱚᱣᱟ ᱦᱩᱭ ᱠᱮᱫ ᱛᱟᱭᱚᱢ ᱟᱵᱚ ᱡᱟᱦᱟᱸ ᱪᱤᱛᱟᱹᱨ ᱢᱟᱵᱚᱱ ᱞᱟᱜᱟᱣ ᱦᱩᱭ ᱠᱮᱜᱼᱟ, ᱞᱟᱜᱟᱣ ᱦᱩᱭ ᱠᱮᱫ ᱛᱟᱭᱚᱢ ᱟᱵᱚ ᱞᱟᱛᱟᱨ ᱨᱮᱱᱟᱜ ᱱᱚᱜᱼᱚᱭ ᱡᱟᱦᱟᱸᱭ ᱥᱟᱦᱴᱟ ᱯᱟᱨᱥᱟᱞ ᱢᱮ ᱵᱚᱴᱚᱱ ᱢᱮᱱᱟᱜᱼᱟ, ᱱᱚᱣᱟ ᱞᱤᱞ ᱵᱚᱴᱚᱱ, ᱱᱚᱣᱟ ᱵᱚᱱ ᱞᱤᱱ ᱜᱚᱫ ᱠᱟᱜᱼᱟ, ᱤᱱᱟᱹ ᱫᱚ ᱥᱮᱵᱷᱚᱜᱼᱟ᱾